ᱱᱚᱣᱟ ᱥᱟᱹᱨᱩ ᱥᱟᱠᱟᱢ ᱨᱮᱱᱟᱜ ᱱᱚᱝᱠᱟ ᱩᱛᱩ ᱞᱮᱠᱷᱟᱱ ᱫᱚ ᱟᱹᱰᱤ ᱪᱮᱦᱨᱟ ᱥᱤᱵᱤᱞᱟ, ᱦᱟᱹᱠᱩ ᱩᱛᱩ ᱞᱮᱠᱟ, ᱡᱤᱞ ᱩᱛᱩ ᱞᱮᱠᱟ ᱵᱩᱡᱷᱟᱹᱜᱼᱟ ᱥᱮ᱾ ᱡᱚᱦᱟᱨ ᱜᱮ, ᱟᱨ ᱥᱟᱶᱛᱮ ᱟᱵᱚ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱤᱧ ᱮᱠᱴᱩ ᱱᱟᱭᱟ ᱨᱮᱥᱤᱯᱤ ᱟᱹᱜᱩ ᱠᱟᱛᱮ ᱦᱮᱡ ᱟᱠᱟᱱᱟ ᱥᱮ᱾ ᱮᱱᱠᱷᱟᱱ ᱱᱚᱣᱟ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱪᱮᱫ ᱞᱟᱹᱭᱟ ᱠᱚ? ᱥᱟᱹᱨᱩ ᱭᱟ ᱛᱚ ᱠᱟᱹᱪᱩ ᱢᱮᱱ ᱫᱟᱲᱮᱭᱟᱜᱼᱟ ᱯᱮ ᱡᱟᱦᱟᱸ ᱜᱮ ᱥᱮ᱾ ᱛᱚ ᱱᱚᱣᱟ ᱫᱚ ᱥᱟᱹᱨᱩ ᱥᱟᱠᱟᱢ ᱠᱟᱱᱟ, ᱠᱟᱹᱪᱩ ᱥᱟᱠᱟᱢ ᱠᱟᱱᱟ, ᱚᱱᱟ ᱥᱟᱹᱨᱩ ᱨᱮᱱᱟᱜ ᱤᱭᱟᱹ ᱠᱟᱱᱟ᱾ ᱛᱚ ᱠᱟᱹᱪᱩ ᱥᱟᱹᱨᱩ ᱡᱟᱦᱟᱸ ᱜᱮ ᱢᱮᱱ ᱫᱟᱲᱮᱭᱟᱜᱼᱟ, ᱠᱟᱹᱪᱩ ᱞᱟᱹᱭ ᱢᱚᱛᱚ ᱥᱟᱹᱨᱩ ᱞᱮᱠᱟᱱ ᱜᱮ᱾ ᱛᱚ ᱱᱚᱣᱟ ᱨᱮᱱᱟᱜ ᱮᱠᱴᱩ ᱛᱮᱦᱮᱧ ᱤᱧ ᱨᱮᱥᱤᱯᱤ ᱵᱮᱱᱟᱜ ᱟᱹᱧ ᱥᱮ ᱠᱩᱠᱤᱝ ᱨᱮᱥᱤᱯᱤ᱾ ᱮᱱᱠᱷᱟᱱ ᱧᱮᱞᱟᱵᱚ ᱪᱮᱫ ᱞᱮᱠᱟ ᱱᱚᱣᱟ ᱨᱮᱱᱟᱜ᱾ ᱟᱨ ᱤᱧ ᱦᱟᱢᱮᱥᱟ ᱡᱟᱦᱟᱸ ᱜᱮ ᱱᱟᱣᱟ ᱪᱮᱫᱚᱜ ᱟᱹᱧ ᱛᱚ ᱡᱟᱦᱟᱸᱭ ᱜᱮ ᱯᱷᱟᱥᱴ ᱵᱟᱨ ᱵᱟᱰᱟᱭ ᱧᱟᱢᱟᱹᱧ, ᱚᱱᱟ ᱨᱮᱱᱟᱜ ᱮᱠᱴᱩ ᱤᱧ ᱠᱩᱠᱤᱝ ᱵᱞᱚᱜ ᱠᱚᱨᱟᱣ ᱟᱹᱧ ᱥᱮ᱾ ᱟᱨ ᱢᱟᱲᱟᱝ ᱫᱚ ᱤᱧ ᱢᱚᱛᱞᱚᱵ ᱠᱤ ᱵᱟᱹᱧ ᱤᱭᱟᱹᱭᱟ, ᱯᱷᱟᱥᱴ ᱫᱚ ᱭᱟᱱᱤ ᱠᱤ ᱤᱧ ᱠᱷᱩᱫ ᱢᱚᱛᱞᱚᱵ ᱱᱤᱡᱮ ᱛᱮ ᱤᱧ ᱴᱨᱟᱭ, ᱚᱱᱟ ᱜᱟᱱ ᱠᱟᱱᱟ ᱥᱮ ᱵᱟᱝᱟ, ᱥᱤᱵᱤᱞᱟ ᱥᱮ ᱵᱟᱝᱟ, ᱪᱮᱫ ᱞᱮᱠᱟ ᱦᱮᱸ ᱥᱮ᱾ ᱛᱚ ᱱᱚᱣᱟ ᱥᱟᱹᱨᱩ ᱥᱟᱠᱟᱢ ᱨᱮᱱᱟᱜ ᱦᱮᱸ ᱥᱮ ᱟᱹᱰᱤ ᱪᱮᱦᱨᱟ ᱥᱤᱵᱤᱞᱟ ᱱᱚᱣᱟ ᱩᱛᱩ ᱵᱮᱱᱟᱣ ᱠᱟᱛᱮ᱾ ᱟᱨ ᱱᱚᱣᱟ ᱨᱮᱱᱟᱜ ᱮᱠᱪᱩᱭᱮᱞᱤ ᱥᱟᱹᱨᱩ ᱥᱟᱠᱟᱢ ᱱᱚᱣᱟ ᱨᱮ ᱯᱟᱠᱚᱲᱤ ᱦᱚᱸ ᱛᱮᱭᱟᱨ ᱫᱟᱲᱮᱭᱟᱜᱼᱟ ᱯᱮ, ᱩᱛᱩ ᱛᱮᱭᱟᱨ, ᱞᱮᱠᱤᱱ ᱮᱠᱴᱩ ᱡᱤᱱᱤᱥ ᱢᱮᱱᱟᱜᱼᱟ ᱠᱤ ᱟᱞᱟᱜᱽ ᱟᱞᱟᱜᱽ ᱛᱟᱹᱨᱤᱠᱟ ᱛᱮᱭᱟᱨᱟᱵᱚ ᱥᱮ᱾ ᱮᱱᱠᱷᱟᱱ ᱫᱮᱞᱟ ᱛᱚᱵᱮ ᱧᱮᱞᱟᱵᱚ ᱱᱚᱣᱟ ᱨᱮᱱᱟᱜ ᱤᱧ ᱛᱮᱦᱮᱧ ᱠᱩᱠᱤᱝ ᱪᱮᱫ ᱞᱮᱠᱟᱧ ᱛᱮᱭᱟᱨᱮᱜᱼᱟ ᱥᱮ ᱱᱚᱣᱟ ᱨᱮᱱᱟᱜ ᱠᱩᱠ ᱪᱮᱫ ᱞᱮᱠᱟᱧ ᱛᱮᱭᱟᱨᱟ᱾ ᱟᱨ ᱟᱹᱰᱤ ᱪᱮᱦᱨᱟ ᱥᱤᱵᱤᱞᱟ ᱱᱚᱣᱟ, ᱟᱜᱟᱨ ᱮᱠ ᱵᱟᱨ ᱟᱯᱮ ᱯᱮ ᱴᱨᱟᱭ ᱠᱷᱟᱱ ᱫᱚ ᱟᱹᱰᱤ ᱪᱮᱦᱨᱟ ᱥᱤᱵᱤᱞᱟ᱾ ᱟᱨ ᱢᱚᱛᱞᱚᱵ ᱪᱮᱫ ᱠᱚ ᱢᱮᱱᱟ, ᱡᱤᱞ ᱦᱟᱹᱠᱩ ᱡᱚᱢ ᱢᱚᱛᱞᱚᱵ ᱠᱤ ᱦᱤᱲᱤᱧ ᱜᱚᱫ ᱠᱟᱜ ᱯᱮ, ᱩᱱᱟᱹᱜ ᱪᱮᱦᱨᱟ ᱥᱤᱵᱤᱞᱟ ᱱᱚᱣᱟ ᱨᱮᱱᱟᱜ ᱩᱛᱩ ᱦᱮᱸ ᱥᱮ᱾ ᱛᱚ ᱧᱮᱞ ᱟᱨ ᱵᱷᱤᱰᱤᱭᱳ ᱠᱚ ᱢᱟᱲᱟᱝ ᱥᱮᱫ ᱧᱮᱞ ᱞᱟᱹᱜᱤᱫ ᱟᱯᱮ ᱵᱞᱚᱜ ᱨᱮᱜᱮ ᱛᱟᱦᱮᱱ ᱯᱮ᱾ ᱟᱨ ᱫᱮᱞᱟ ᱛᱚᱵᱮ ᱮᱱᱠᱷᱟᱱ ᱤᱧᱟᱹᱜ ᱱᱚᱣᱟ ᱠᱩᱠᱤᱝ ᱨᱮᱥᱤᱯᱤ ᱨᱮ ᱫᱮᱞᱟ ᱛᱚᱵᱮ ᱟᱯᱮ ᱦᱚᱸ ᱤᱧ ᱥᱟᱞᱟᱜ᱾ ᱟᱨ ᱱᱚᱜᱼᱚᱭ ᱛᱟᱨᱤᱡ ᱥᱟᱹᱨᱩ ᱥᱟᱠᱟᱢ ᱦᱮᱸ ᱥᱮ, ᱟᱨ ᱱᱚᱣᱟ ᱨᱮᱱᱟᱜ ᱛᱮᱦᱮᱧ ᱩᱛᱩᱧ ᱛᱮᱭᱟᱨᱟ ᱦᱮᱸ ᱥᱮ᱾ ᱛᱚᱵᱮ ᱠᱷᱟᱱ ᱧᱮᱞ ᱯᱮ ᱱᱚᱣᱟ ᱥᱟᱹᱨᱩ ᱥᱟᱠᱟᱢ ᱨᱮᱱᱟᱜ ᱩᱛᱩᱧ ᱛᱮᱭᱟᱨᱟ ᱪᱮᱫ ᱞᱮᱠᱟ᱾ ᱟᱨ ᱱᱚᱣᱟ ᱨᱮ ᱱᱚᱜᱼᱚᱭ ᱵᱟᱨᱭᱟ, ᱯᱮᱭᱟ ᱠᱤ ᱯᱩᱱᱭᱟᱹ ᱥᱟᱹᱨᱩ ᱥᱟᱠᱟᱢ ᱢᱮᱱᱟᱜᱼᱟ᱾ ᱟᱨ ᱱᱚᱣᱟ ᱨᱮ ᱱᱚᱜᱼᱚᱭ ᱛᱟᱨᱮ ᱵᱮᱥᱚᱱ ᱮᱢ ᱟᱠᱟᱫᱟᱹᱧ᱾ ᱟᱨ ᱱᱚᱣᱟ ᱨᱮ ᱠᱤᱪᱷᱩ ᱟᱫᱟ ᱨᱟᱹᱥᱩᱱ ᱤᱧ ᱮᱢᱟ, ᱱᱚᱣᱟ ᱟᱫᱟ ᱨᱟᱹᱥᱩᱱ ᱯᱮᱥᱴ ᱠᱟᱱᱟ, ᱦᱮᱸ ᱥᱮ᱾ ᱟᱨ ᱠᱤᱪᱷᱩ ᱜᱟᱱ ᱱᱚᱜᱼᱚᱭ ᱥᱟᱥᱟᱝ ᱜᱩᱸᱰᱟᱹ ᱮᱢᱮᱜ ᱟᱹᱧ᱾ ᱟᱨ ᱱᱚᱣᱟ ᱨᱮ ᱢᱚᱥᱞᱟ, ᱥᱚᱵᱽᱡᱤ ᱢᱚᱥᱞᱟ ᱮᱢᱮᱜ ᱟᱹᱧ ᱱᱚᱣᱟ ᱨᱮ᱾ ᱟᱨ ᱱᱚᱜᱼᱚᱭ ᱵᱩᱞᱩᱝ ᱠᱟᱹᱴᱤᱡ ᱫᱷᱟᱨᱟ ᱮᱢᱮᱜ ᱟᱹᱧ᱾ ᱟᱨ ᱱᱚᱣᱟ ᱨᱮ ᱠᱤᱪᱷᱩ ᱱᱚᱜᱼᱚᱭ ᱫᱟᱜ ᱠᱟᱹᱴᱤᱡ ᱮᱢᱮᱜ ᱟᱹᱧ᱾ ᱟᱨ ᱱᱚᱣᱟ ᱱᱚᱝᱠᱟ ᱢᱤᱞᱟᱹᱣ ᱟᱹᱧ ᱱᱤᱛᱚᱜ᱾ ᱟᱨ ᱱᱚᱜᱼᱚᱭ ᱛᱮ ᱱᱚᱝᱠᱟᱧ ᱢᱤᱞᱟᱹᱣ ᱦᱩᱭ ᱠᱮᱜᱼᱟ᱾ ᱟᱨ ᱱᱚᱣᱟ, ᱱᱚᱜᱼᱚ ᱱᱚᱣᱟ ᱛᱟᱭᱱᱚᱢ ᱥᱮᱫ ᱱᱚᱣᱟ ᱥᱟᱹᱨᱩ ᱥᱟᱠᱟᱢ ᱨᱮᱱᱟᱜ ᱱᱚᱣᱟ ᱫᱚ ᱠᱟᱹᱴᱤᱡ ᱪᱷᱟᱴᱟ ᱧᱚᱜ ᱦᱩᱭᱩᱜᱼᱟ᱾ ᱱᱚᱜᱼᱚᱭ ᱢᱤᱫᱴᱤᱡ᱾ ᱟᱨ ᱱᱚᱣᱟ ᱦᱚᱸ ᱱᱚᱝᱠᱟ ᱜᱮ ᱪᱷᱟᱰᱟᱣ ᱦᱩᱭᱩᱜᱼᱟ᱾ ᱱᱚᱜᱼᱚᱭ ᱛᱟᱹᱨᱤᱡ ᱱᱚᱣᱟ ᱛᱤᱧ ᱯᱩᱨᱟᱹ ᱤᱭᱟᱹ, ᱱᱚᱣᱟ ᱵᱮᱥᱚᱱ ᱨᱮᱱᱟᱜ ᱤᱭᱟᱹ ᱱᱚᱜᱼᱚᱭ ᱛᱟᱹᱨᱤᱡ ᱛᱤᱧ ᱯᱩᱨᱟᱹ ᱢᱤᱞᱟᱹ ᱴᱷᱤᱠ ᱮᱱᱟ ᱥᱮ᱾ ᱟᱨ ᱱᱚᱣᱟ ᱱᱤᱛᱚᱜ ᱱᱚᱝᱠᱟᱧ ᱤᱭᱟᱹᱭᱟ᱾ ᱱᱚᱣᱟ ᱨᱮ ᱱᱚᱝᱠᱟ ᱜᱚᱴᱟᱧ ᱤᱭᱟᱹ ᱢᱤᱞᱟᱹᱣᱟ ᱥᱮ᱾ ᱟᱨ ᱱᱚᱝᱠᱟ ᱱᱚᱣᱟ ᱨᱮ ᱜᱚᱴᱟ ᱢᱤᱞᱟᱹᱣ ᱦᱩᱭᱩᱜᱼᱟ, ᱱᱚᱜᱼᱚ ᱱᱚᱝᱠᱟ᱾ ᱟᱨ ᱱᱚᱜᱼᱚᱭ ᱛᱟᱹᱨᱤᱡ ᱦᱩᱭᱱᱟ ᱥᱮ᱾ ᱱᱚᱜᱼᱚᱭ ᱛᱟᱹᱨᱤᱡ ᱱᱚᱣᱟ ᱱᱚᱝᱠᱟ ᱯᱟᱞᱴᱤ ᱛᱮ ᱮᱢ ᱠᱮᱜᱼᱟ ᱥᱮ, ᱱᱚᱜᱼᱚᱭ ᱮᱢ ᱠᱮᱜ᱾ ᱟᱨ ᱪᱮᱛᱟᱱ ᱨᱮ ᱠᱟᱹᱴᱤᱡ ᱱᱚᱝᱠᱟᱧ ᱮᱢᱟᱜᱼᱟ ᱜᱮ᱾ ᱱᱚᱝᱠᱟᱧ ᱢᱚᱲᱟᱣᱟ ᱦᱮᱸ ᱥᱮ᱾ ᱱᱚᱜᱼᱚᱭ ᱢᱚᱲᱟ ᱠᱮᱫ᱾ ᱟᱨ ᱱᱚᱣᱟ ᱱᱤᱛᱚᱜ ᱫᱚ ᱥᱩᱛᱟᱹᱢ ᱛᱮ ᱠᱤᱪᱷᱩ ᱛᱚᱞ ᱧᱚᱜ ᱠᱟᱜ ᱦᱮᱸ ᱥᱮ᱾ ᱟᱨ ᱱᱤᱛᱚᱜ ᱱᱚᱜᱼᱚᱭ ᱥᱩᱛᱟᱹᱢ ᱛᱮ ᱱᱚᱣᱟ ᱱᱚᱝᱠᱟ ᱵᱤᱲᱤ ᱵᱤᱱᱴᱤ ᱧᱚᱜᱟᱹᱧ᱾ ᱟᱨ ᱱᱤᱛᱚᱜ ᱱᱚᱜᱼᱚᱭ ᱱᱚᱝᱠᱟᱧ ᱯᱨᱤᱱᱴᱮᱰ, ᱵᱟᱠᱷᱟᱱ ᱟᱞᱚ ᱚᱪᱚᱜᱚᱜ ᱢᱮ ᱥᱮ ᱱᱚᱜᱼᱚᱭ ᱛᱮ᱾ ᱦᱩᱭᱱᱟ᱾ ᱟᱨ ᱱᱚᱣᱟ ᱫᱚ ᱵᱟᱨ ᱴᱷᱮᱱ ᱜᱟᱹᱰᱤ ᱪᱤᱠᱟᱹᱛᱮ ᱟᱹᱰᱤ ᱥᱟᱵ ᱛᱤᱧ ᱵᱟᱭ ᱥᱟᱵ ᱚᱱᱟ ᱞᱟᱹᱜᱤᱫ᱾ ᱚᱱᱟ ᱫᱚ ᱱᱚᱝᱠᱟᱧ ᱛᱚᱞ ᱧᱚᱜ ᱠᱟᱜᱼᱟ ᱥᱮ, ᱯᱚᱨᱮ ᱛᱤᱧ ᱚᱪᱚᱜᱟ᱾ ᱱᱚᱜᱼᱚᱭ ᱛᱮᱨᱮᱡ ᱦᱩᱭᱱᱟ᱾ ᱟᱨ ᱱᱚᱝᱠᱟ ᱜᱮ ᱟᱨ ᱢᱤᱫᱴᱮᱱ ᱛᱮᱭᱟᱨ ᱞᱮᱜᱮ᱾ ᱟᱨ ᱱᱤᱛᱚᱜ ᱫᱚ ᱱᱚᱣᱟ ᱨᱤᱧ ᱫᱚᱦᱚᱭ ᱞᱮᱜᱮ᱾ ᱟᱨ ᱱᱚᱰᱮ ᱫᱟᱜ ᱤᱧ ᱮᱢ ᱟᱠᱟᱫᱼᱟ ᱥᱮ, ᱟᱨ ᱱᱚᱣᱟ ᱨᱮ ᱱᱚᱜᱼᱚᱭ ᱤᱭᱟᱹ ᱠᱟᱜᱼᱟ᱾ ᱟᱨ ᱱᱤᱛᱚᱜ ᱛᱤᱧ ᱦᱩᱭᱱᱟ, ᱱᱚᱜᱼᱚᱭ ᱧᱮᱞ ᱦᱩᱭᱩᱜᱼᱟ᱾ ᱟᱨ ᱦᱩᱭᱱᱟ ᱱᱚᱜᱼᱚᱭ ᱛᱮᱨᱮᱡ, ᱫᱮᱠᱷᱟᱣ ᱯᱮ ᱱᱚᱣᱟ ᱛᱮᱨᱮᱡ᱾ ᱟᱨ ᱤᱥᱤᱱ ᱮᱱᱟ ᱱᱤᱛᱚᱜ᱾ ᱱᱚᱜᱼᱚᱭ ᱤᱥᱤᱱ ᱮᱱᱟ ᱯᱩᱨᱟᱹ᱾ ᱦᱩᱭᱱᱟ᱾ ᱟᱨ ᱱᱤᱛᱚᱜ ᱠᱚᱲᱦᱟᱭᱤᱧ ᱪᱚᱸᱫᱟ ᱩᱛᱟᱹᱨ ᱠᱟᱜᱼᱟ᱾ ᱟᱨ ᱱᱚᱣᱟ ᱨᱮ ᱱᱤᱛᱚᱜ ᱤᱧ ᱫᱩᱞ ᱞᱮᱜᱮ᱾ ᱟᱨ ᱧᱮᱞᱚᱜ ᱠᱟᱱᱟ, ᱟᱨ ᱱᱚᱜᱼᱚᱭ ᱯᱩᱱᱭᱟᱹ ᱤᱭᱟᱹᱭᱮᱱᱟ᱾ ᱮᱱᱠᱷᱟᱱ ᱱᱤᱛᱚᱜ ᱱᱚᱣᱟ ᱨᱚᱵᱚᱲᱤᱧ ᱚᱪᱚᱜ ᱞᱮᱜᱮ ᱥᱮ᱾ ᱱᱚᱣᱟ ᱱᱚᱜᱼᱚᱭ ᱛᱮ ᱟᱹᱰᱤ ᱥᱩᱛᱟᱹᱢ ᱛᱤᱧ ᱛᱚᱞ ᱞᱟᱜᱼᱟ ᱥᱮ, ᱱᱚᱣᱟ ᱱᱤᱛᱚᱜ ᱚᱪᱚᱜ ᱠᱟᱜ ᱟᱹᱧ᱾ ᱱᱚᱜᱼᱚᱭ ᱛᱮ ᱟᱹᱰᱤ ᱱᱤᱛᱚᱜ ᱱᱚᱣᱟ ᱚᱪᱚᱜ ᱞᱮᱜᱤᱧ᱾ ᱱᱚᱣᱟ ᱥᱩᱛᱟᱹᱢ ᱫᱚ, ᱱᱚᱣᱟ ᱫᱚ ᱚᱪᱚᱜ ᱦᱩᱭᱩᱜᱼᱟ ᱱᱤᱛᱚᱜ ᱫᱚ᱾ ᱞᱚᱞᱚ ᱠᱟᱱᱟ ᱮᱠᱫᱚᱢ ᱞᱚᱞᱚ ᱫᱚ᱾ ᱟᱨ ᱪᱮᱫ ᱞᱮᱠᱟ ᱛᱟᱢ ᱵᱮᱱᱟᱣᱮᱱᱟ? ᱢᱟᱥᱮ ᱵᱟᱠᱷᱟᱱ ᱤᱧ ᱦᱚᱧ ᱵᱮᱱᱟᱣᱟ ᱦᱟᱸᱰᱮ ᱥᱮᱱ᱾ ᱵᱮᱥᱚᱱ ᱤᱭᱟᱹ ᱥᱟᱹᱨᱩ ᱥᱟᱠᱟᱢ᱾ ᱟᱨ ᱱᱩᱭ ᱦᱚᱸ ᱡᱚᱛᱚ ᱜᱮ ᱱᱚᱝᱠᱟᱧ ᱚᱪᱚᱜ ᱠᱚᱣᱟ ᱛᱚ᱾ ᱟᱨ ᱱᱤᱛᱚᱜ ᱫᱚ ᱱᱚᱝᱠᱟ ᱜᱟᱹᱰᱤᱡ ᱦᱩᱭᱩᱜᱼᱟ ᱱᱚᱣᱟ᱾ ᱥᱩᱱᱩᱢ ᱟᱹᱰᱤ ᱰᱷᱮᱨ ᱟᱨ ᱤᱭᱟᱹ ᱢᱟᱨᱟ᱾ ᱟᱲᱟᱜ ᱜᱮ ᱛᱤᱠᱤ ᱧᱚᱜ ᱢᱮ ᱟᱨ ᱥᱤᱯᱤ ᱢᱮ, ᱜᱮᱫ ᱠᱟᱴᱨᱟ ᱠᱩᱴᱨᱟᱹ ᱠᱟᱛᱮ ᱯᱚᱠᱚᱲᱤ ᱢᱮ᱾ ᱚᱱᱟ ᱫᱚ ᱚᱠᱚᱭ ᱤᱭᱟᱹ ᱜᱮ ᱵᱟᱝ᱾ ᱪᱷᱩᱨᱤ ᱫᱚ ᱵᱟᱭ ᱜᱟᱱᱚᱜ ᱠᱟᱱᱟ ᱵᱮᱥ ᱴᱷᱤᱠ᱾ ᱪᱷᱩᱨᱤ ᱛᱷᱚᱲᱟ ᱜᱮᱭᱟ, ᱱᱚᱝᱠᱟ ᱱᱚᱝᱠᱟ ᱡᱚᱛᱚ ᱱᱚᱝᱠᱟ᱾ ᱟᱨ ᱱᱚᱜᱼᱚᱭ ᱱᱚᱝᱠᱟ ᱜᱮ ᱡᱚᱛᱚᱧ ᱜᱮᱫ ᱦᱩᱭ ᱠᱮᱫ ᱠᱚᱣᱟᱧ ᱥᱮ ᱱᱩᱠᱩ ᱛᱟᱹᱨᱤᱡ᱾ ᱡᱚᱵ ᱩᱛᱩ ᱠᱚ ᱵᱟᱭ ᱛᱟᱦᱮᱱᱟ, ᱱᱚᱜᱼᱚ ᱱᱚᱝᱠᱟ ᱵᱮᱱᱟᱣ ᱠᱟᱛᱮ ᱤᱥᱤᱱ ᱠᱟᱛᱮ ᱡᱚᱢ ᱦᱩᱭᱩᱜᱼᱟ᱾ ᱱᱩᱠᱩ ᱛᱟᱹᱨᱤ, ᱱᱩᱠᱩ ᱟᱨ ᱱᱚᱣᱟ ᱵᱤᱞᱟᱹᱛᱤ ᱱᱤᱛᱚᱜ ᱱᱚᱣᱟ ᱨᱮᱱᱟᱜ ᱤᱧ ᱪᱚᱸᱫᱟ ᱞᱮᱜᱮ᱾ ᱟᱨ ᱱᱤᱛᱚᱜ ᱠᱤᱪᱷᱩ ᱜᱟᱱ ᱥᱩᱱᱩᱢ ᱱᱚᱰᱮ ᱫᱩᱞ ᱦᱩᱭᱩᱜᱼᱟ᱾ ᱱᱚᱣᱟ ᱤᱥᱤᱱ, ᱡᱟᱦᱟᱸ ᱛᱤᱱᱟᱹᱜ ᱚᱱᱟᱧ ᱤᱥᱤᱱᱟ, ᱤᱱᱟᱹᱜ ᱛᱮᱜᱮ ᱥᱩᱱᱩᱢ ᱱᱤᱛᱚᱜ ᱫᱚ ᱩᱛᱩᱧ ᱤᱥᱤᱱᱟ᱾ ᱟᱨ ᱱᱩᱠᱩ ᱱᱤᱛᱚᱜ ᱯᱷᱨᱟᱭ ᱦᱩᱭᱩᱜᱼᱟ᱾ ᱱᱤᱭᱟᱹ ᱨᱮᱜᱮ ᱯᱮᱸᱭᱟᱡᱽ ᱠᱷᱟᱸᱡᱚ ᱠᱟᱜ ᱠᱟᱱᱟ᱾ ᱟᱨ ᱯᱮᱸᱭᱟᱡᱽ ᱠᱤᱪᱷᱩ ᱜᱟᱱ ᱱᱚᱜᱼᱚᱭ ᱟᱨᱟᱜ ᱟᱨᱟᱜ ᱧᱚᱜ ᱮᱱᱟ ᱥᱮ, ᱟᱨ ᱱᱚᱜᱼᱚᱭ ᱟᱫᱟ ᱨᱟᱹᱥᱩᱱ ᱯᱮᱥᱴ ᱮᱢ ᱥᱮ᱾ ᱠᱤᱪᱷᱩ ᱱᱚᱣᱟ ᱥᱟᱥᱟᱝ ᱧᱚᱜ᱾ ᱟᱨ ᱱᱚᱣᱟ ᱥᱚᱵᱽᱡᱤ ᱢᱚᱥᱞᱟ ᱮᱢ ᱠᱮᱫ᱾ ᱟᱨ ᱱᱚᱣᱟ ᱨᱮ ᱵᱮᱥᱤ ᱢᱚᱥᱞᱟ ᱠᱚᱫᱚ ᱵᱟᱹᱧ ᱮᱢᱟ᱾ ᱟᱨ ᱱᱚᱣᱟ ᱨᱮ ᱵᱤᱞᱟᱹᱛᱤ ᱮᱢ᱾ ᱚᱱᱟ ᱠᱤᱪᱷᱩ ᱟᱨ ᱱᱚᱣᱟ ᱨᱮ ᱠᱤᱪᱷᱩ ᱜᱟᱱ ᱵᱩᱞᱩᱝ ᱮᱢ ᱮᱫᱟ ᱥᱮ᱾ ᱟᱨ ᱠᱟᱹᱴᱤᱡ ᱫᱷᱟᱨᱟ ᱫᱟᱜ ᱮᱢ ᱦᱩᱭᱩᱜ ᱠᱟᱱᱟ᱾ ᱟᱨ ᱱᱚᱜᱼᱚᱭ ᱛᱚ ᱱᱚᱣᱟ ᱠᱤᱪᱷᱩ ᱦᱮᱰᱮᱡ ᱮᱱᱟ ᱠᱤ, ᱱᱚᱜᱼᱚᱭ ᱧᱮᱞ ᱯᱮ᱾ ᱱᱚᱜᱼᱚᱭ ᱱᱚᱣᱟ ᱠᱤᱪᱷᱩ ᱦᱮᱰᱮᱡ ᱮᱱᱟ ᱱᱚᱜᱼᱚᱭ ᱛᱟᱨᱮ᱾ ᱟᱨ ᱱᱤᱛᱚᱜ ᱱᱚᱣᱟᱧ ᱠᱷᱟᱸᱡᱚᱭᱮᱫᱼᱟ᱾ ᱱᱚᱣᱟ ᱥᱟᱹᱨᱩ ᱨᱮᱱᱟᱜ ᱡᱟᱦᱟᱸ ᱯᱷᱨᱟᱭ ᱞᱮᱫ ᱤᱧ ᱛᱟᱦᱮᱸ, ᱱᱚᱣᱟ ᱱᱤᱛᱚᱜ ᱠᱷᱟᱸᱡᱚ ᱠᱟᱛᱮ᱾ ᱟᱨ 5 ᱢᱤᱱᱤᱴ ᱜᱟᱱ ᱦᱮᱰᱮᱡ ᱦᱚᱪᱚᱣᱟᱜ ᱟᱹᱧ ᱱᱚᱣᱟ ᱥᱮ, ᱟᱨ ᱩᱥᱠᱮ ᱵᱟᱫ ᱟᱬᱜᱚᱭᱟᱹᱧ ᱦᱟᱸᱜ᱾ ᱟᱨ ᱱᱚᱜᱼᱚᱭ ᱪᱮᱫ ᱞᱮᱠᱟ ᱦᱮᱰᱮᱡᱚᱜ ᱠᱟᱱᱟ ᱦᱮᱸ ᱥᱮ᱾ ᱟᱨ ᱱᱚᱣᱟ ᱥᱟᱹᱨᱩ ᱨᱮᱱᱟᱜ, ᱱᱚᱣᱟ ᱥᱟᱹᱨᱩ ᱥᱟᱠᱟᱢ ᱨᱮᱱᱟᱜ ᱱᱚᱝᱠᱟ ᱩᱛᱩ ᱞᱮᱠᱷᱟᱱ ᱫᱚ ᱟᱹᱰᱤ ᱪᱮᱦᱨᱟ ᱥᱤᱵᱤᱞᱟ, ᱦᱟᱹᱠᱩ ᱩᱛᱩ ᱞᱮᱠᱟ, ᱡᱤᱞ ᱩᱛᱩ ᱞᱮᱠᱟ ᱵᱩᱡᱷᱟᱹᱜᱼᱟ ᱦᱮᱸ ᱥᱮ᱾ ᱟᱨ ᱱᱚᱣᱟ ᱥᱟᱹᱨᱩ ᱥᱟᱠᱟᱢ ᱨᱮᱱᱟᱜ ᱩᱛᱩ ᱱᱚᱝᱠᱟ ᱩᱛᱩ ᱞᱮᱠᱷᱟᱱ ᱟᱹᱰᱤ ᱡᱳᱨ ᱥᱤᱵᱤᱞ ᱵᱩᱡᱷᱟᱹᱜᱼᱟ᱾ ᱟᱨ ᱱᱤᱛᱚᱜ ᱤᱧᱟᱹᱜ ᱠᱩᱠᱤᱝ ᱦᱩᱭᱱᱟ ᱛᱚ᱾ ᱟᱨ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱟᱯᱮ ᱞᱟᱹᱭ ᱯᱮ᱾ ᱟᱨ ᱟᱜᱟᱨ ᱤᱧᱟᱹᱜ ᱪᱮᱱᱮᱞ ᱡᱟᱦᱟᱸᱭ ᱠᱚᱯᱮ ᱱᱟᱣᱟ ᱜᱮᱭᱟ ᱮᱱᱠᱷᱟᱱ ᱫᱚ ᱵᱮᱞ ᱟᱭᱠᱚᱱ ᱵᱚᱴᱚᱱ ᱯᱮ ᱫᱟᱵᱟᱣ ᱛᱟᱨᱟ ᱠᱟᱜ ᱠᱷᱟᱱ ᱡᱚᱵ ᱠᱤ ᱱᱟᱭᱟ ᱱᱟᱭᱟ ᱵᱷᱤᱰᱤᱭᱳ ᱠᱚ ᱟᱯᱞᱳᱰᱟ ᱟᱯᱮ ᱛᱩᱨᱟᱹᱱᱛ ᱯᱮ ᱧᱟᱢᱟ, ᱦᱮᱸ ᱥᱮ᱾ ᱮᱱᱠᱷᱟᱱ ᱴᱷᱤᱠ ᱜᱮᱭᱟ, ᱛᱚᱵᱮ ᱱᱚᱜᱼᱚᱭ ᱫᱮᱠᱷᱟᱣ ᱯᱮ ᱠᱟᱱᱟ ᱛᱮᱦᱮᱧ ᱪᱮᱫ ᱞᱮᱠᱟ᱾ ᱢᱤᱫ ᱫᱷᱟᱣ ᱵᱟᱨ ᱫᱷᱟᱣ ᱤᱧ ᱧᱩ ᱠᱮᱫᱟ᱾ ᱤᱱᱟᱹ ᱛᱮᱜᱮ ᱴᱷᱤᱠ ᱜᱚᱫ ᱠᱮᱫᱼᱟ᱾ ᱛᱟᱭᱚᱢ ᱫᱚ ᱱᱚᱣᱟ ᱪᱮᱫ ᱵᱟᱦᱟ ᱨᱮ, ᱢᱤᱫ ᱟᱫᱚ ᱞᱤᱧ ᱦᱟᱺᱰᱤ ᱟᱠᱟᱫᱼᱟ, ᱵᱟᱦᱟ ᱨᱮ ᱚᱱᱠᱟ᱾ ᱟᱨ ᱱᱚᱜᱼᱚᱭ ᱛᱟᱹᱨᱤ ᱥᱟᱹᱨᱩ ᱟᱨ ᱵᱮᱥᱚᱱ ᱨᱮᱱᱟᱜ ᱱᱤᱛᱚᱜ ᱨᱩᱴᱤ ᱡᱚᱢ ᱦᱩᱭᱩᱜᱼᱟ᱾